ᱠᱩᱲᱢᱤ ᱡᱮ ᱱᱩᱱᱟᱹᱜ ᱢᱟᱦᱟᱛᱚ ᱮᱥᱴᱤ ᱥᱟᱱᱟᱭᱮᱫ ᱠᱚᱣᱟ, ᱩᱱᱠᱩ ᱫᱚ ᱚᱦᱚ ᱠᱚ ᱮᱥᱴᱤ ᱠᱚᱜ ᱜᱮᱭᱟ, ᱥᱚᱨᱠᱟᱨ ᱡᱩᱫᱤ ᱟᱭᱤᱱᱮ ᱢᱟᱱᱟᱣᱟ᱾ ᱱᱚᱣᱟ ᱟᱵᱚ ᱵᱚᱱ ᱮᱢ ᱟᱠᱟᱫᱟ ᱪᱤᱴᱷᱤ 28 ᱥᱮᱯᱴᱮᱢᱵᱚᱨ 2022, ᱥᱤᱭᱟᱨᱟᱭ ᱨᱮ ᱥᱟᱹᱨᱤ ᱫᱷᱚᱨᱚᱢ ᱠᱳᱰ ᱠᱚᱢᱤᱴᱤ ᱠᱷᱚᱱ ᱛᱮ ᱜᱷᱮᱨᱟᱣ ᱞᱮᱫᱟ ᱵᱚᱱ᱾ ᱩᱱᱠᱩ ᱢᱟᱦᱟᱛᱚ ᱠᱚ ᱨᱮᱞ ᱜᱷᱮᱨᱟᱣ ᱠᱟᱛᱮ ᱥᱚᱨᱠᱟᱨ ᱴᱷᱮᱱ ᱪᱟᱯ ᱠᱚ ᱥᱨᱤᱥᱴᱤᱭᱮᱫᱟ ᱡᱮ ᱡᱟᱦᱟᱸ ᱡᱟᱦᱟᱸ ᱠᱨᱟᱭᱴᱮᱨᱤᱭᱟ ᱥᱮ ᱢᱟᱯᱠᱟᱴᱷᱤ ᱛᱟᱦᱮᱸ ᱞᱮᱱᱠᱷᱟᱱ ᱢᱤᱫᱴᱟᱝ ᱦᱚᱲ ᱮᱥᱴᱤ ᱢᱮᱱᱛᱮᱢ ᱜᱷᱳᱥᱚᱱᱟᱭᱮᱭᱟ ᱵᱷᱟᱨᱚᱛ ᱨᱮᱱᱟᱜ ᱥᱚᱝᱵᱤᱫᱷᱟᱱ ᱞᱮᱠᱟᱛᱮ, 342 ᱟᱨᱴᱤᱠᱮᱞ ᱞᱮᱠᱟᱛᱮ, ᱚᱱᱟ ᱠᱚ ᱠᱨᱟᱭᱴᱮᱨᱤᱭᱟ ᱯᱟᱞᱴᱟᱣ ᱠᱚ ᱞᱟᱹᱭᱮᱫᱟ᱾ ᱟᱫᱚ ᱚᱱᱟ ᱦᱚᱛᱮᱡ ᱛᱮ ᱟᱵᱚ ᱠᱷᱚᱵᱚᱨ ᱧᱟᱢ ᱠᱟᱛᱮ ᱫᱟᱹᱲ ᱤᱫᱤ ᱠᱟᱛᱮ ᱚᱸᱰᱮ ᱟᱵᱚ ᱱᱚᱣᱟ ᱵᱚᱱ ᱮᱢ ᱦᱚᱴᱚ ᱠᱟᱫᱟ, ᱦᱚᱲ ᱵᱚᱱ ᱡᱟᱣᱨᱟ ᱞᱮᱫ ᱠᱚᱣᱟ᱾ ᱚᱸᱰᱮ ᱪᱮᱫ ᱢᱮᱱᱟᱜᱼᱟ? ᱵᱷᱟᱨᱚᱛ ᱥᱚᱨᱠᱟᱨᱟᱜ ᱱᱤᱛ ᱦᱟᱹᱵᱤᱡ ᱛᱮ ᱡᱟᱦᱟᱸᱭ ᱡᱟᱦᱟᱸᱭ ᱟᱹᱫᱤᱵᱟᱹᱥᱤ ᱜᱮ ᱡᱩᱫᱤ ᱥᱤᱰᱩᱞ ᱴᱨᱟᱭᱤᱵᱽ ᱢᱮᱱᱛᱮ ᱠᱚ ᱞᱮᱠᱷᱟᱭᱮᱭᱟ ᱥᱮ ᱠᱚ ᱪᱷᱟᱹᱴᱭᱟᱹᱨᱮᱭᱟ, ᱩᱱᱤ ᱫᱚ ᱪᱮᱫ ᱪᱮᱫ ᱜᱩᱱ ᱛᱟᱦᱮᱸ ᱫᱚᱨᱠᱟᱨ, ᱚᱱᱟ ᱱᱚᱰᱮ ᱢᱮᱱᱟᱜᱼᱟ ᱵᱷᱟᱨᱚᱛ ᱥᱚᱨᱠᱟᱨᱟᱜ᱾ ᱱᱚᱣᱟ ᱫᱚ ᱡᱮ ᱠᱳᱱᱳ ᱦᱚᱲ ᱟᱨᱴᱤᱟᱭ ᱠᱟᱛᱮ ᱦᱚᱸᱭ ᱧᱟᱢ ᱫᱟᱲᱮᱭᱟᱜᱼᱟ, ᱟᱢ ᱛᱮᱦᱚᱸᱢ ᱯᱟᱸᱡᱟ ᱧᱟᱢ ᱫᱟᱲᱮᱭᱟᱜᱼᱟ᱾ ᱱᱚᱣᱟ ᱫᱚᱠᱚ ᱞᱟᱹᱞᱟᱹᱭ ᱠᱟᱱᱟ ᱪᱮᱫ ᱪᱮᱫ ᱚᱸᱰᱮ ᱛᱩᱨᱩᱭ ᱜᱚᱴᱟᱝ ᱢᱤᱫᱴᱟᱝ, ᱛᱩᱨᱩᱭ ᱜᱚᱴᱟᱝ ᱫᱚ ᱵᱟᱝ, ᱢᱚᱬᱮ ᱜᱚᱴᱟᱝ ᱢᱤᱫᱴᱟᱝ ᱦᱟᱹᱴᱤᱧ ᱢᱮᱱᱟᱜᱼᱟ᱾ ᱪᱮᱫ ᱪᱮᱫ ᱞᱟᱹᱭ ᱠᱮᱫᱟ? ᱚᱸᱰᱮ ᱡᱟᱦᱟᱸ ᱵᱚᱱ ᱚᱞ ᱠᱟᱣᱫᱮ ᱪᱤᱴᱷᱤ ᱨᱮᱱᱟᱜ ᱢᱩᱪᱟᱹᱫ ᱯᱮᱨᱟᱧ ᱯᱟᱲᱦᱟᱣ ᱮᱫᱟ᱾ We are aware of the fact that the main criteria adopted for specifying communities as the scheduled tribe include traditional occupation of a definite geographical areas, ᱡᱟᱦᱟᱸ ᱫᱚᱠᱚ ᱢᱮᱱ ᱮᱫᱟ geographical isolation. Number 2, distinctive culture, which includes whole spectrum of tribal way of life, that is, language, custom, traditions, religion, religious belief, art, craft, etc. Primitive traits, 3 number, depicting occupational pattern, economy, etc. And shyness of contact with the community at large, lack of educational and techno-economic development. ᱛᱟᱨ ᱢᱟᱱᱮ ᱱᱚᱣᱟ ᱞᱟᱹᱭ ᱫᱟᱭ, ᱡᱟᱦᱟᱸᱭᱟᱜ ᱴᱨᱮᱰᱤᱥᱚᱱ, ᱳᱭᱛᱤᱡᱽᱡᱷᱚ, ᱚᱱᱟ ᱛᱟᱦᱮᱸ ᱫᱚᱨᱠᱟᱨ᱾ ᱟᱵᱚᱣᱟᱜ ᱳᱭᱛᱤᱡᱽᱡᱷᱚ ᱫᱚ ᱪᱮᱫ? ᱜᱤᱫᱽᱨᱟᱹ ᱡᱟᱱᱟᱢ ᱞᱮᱱᱠᱷᱟᱱ 5 ᱢᱟᱦᱟ ᱪᱷᱟᱹᱴᱭᱟᱹᱨᱮᱫ ᱠᱚᱣᱟ ᱵᱚᱱ, ᱫᱷᱚᱨᱚᱢ ᱨᱮᱱᱟᱜ ᱠᱟᱹᱢᱤ᱾ ᱱᱚᱣᱟ ᱫᱚ ᱴᱨᱮᱰᱤᱥᱚᱱ, ᱜᱚᱲᱚᱢ ᱦᱟᱲᱟᱢᱟᱜ ᱧᱩᱛᱩᱢ ᱠᱚ ᱧᱟᱢ ᱮᱫᱟ, ᱱᱚᱣᱟ ᱫᱚ ᱡᱷᱚᱛᱚ ᱴᱨᱮᱰᱤᱥᱚᱱ ᱠᱟᱱᱟ᱾ ᱟᱫᱚ ᱦᱚᱸᱜᱼᱚ ᱱᱚᱝᱠᱟᱱᱟᱜ ᱛᱟᱦᱮᱸ ᱫᱚᱨᱠᱟᱨ, ᱟᱨ ᱱᱤᱨᱫᱤᱥᱴᱚ ᱡᱟᱭᱜᱟ ᱨᱮ ᱟᱵᱚ ᱫᱚᱵᱚᱱ ᱛᱟᱦᱮᱱᱟ᱾ ᱟᱵᱚ ᱫᱚ ᱱᱚᱜᱼᱚᱭ ᱡᱟᱦᱟᱸ ᱡᱚᱝᱜᱚᱞ ᱢᱚᱦᱚᱞ ᱠᱚ ᱞᱟᱹᱭᱫᱟ, ᱡᱟᱦᱟᱸ ᱡᱟᱦᱟᱸ ᱮᱨᱤᱭᱟ ᱨᱮ ᱥᱟᱱᱛᱟᱲ ᱠᱚ ᱛᱟᱦᱮᱱᱟ, ᱟᱵᱚ ᱫᱚ ᱚᱸᱰᱮ ᱠᱷᱚᱱ ᱵᱟᱵᱚᱱ ᱥᱟᱦᱟᱜᱼᱟ᱾ ᱡᱟᱦᱟᱸ ᱨᱮ ᱥᱟᱨᱡᱚᱢ ᱵᱤᱨ ᱢᱮᱱᱟᱜᱼᱟ, ᱥᱟᱱᱛᱟᱲ ᱚᱸᱰᱮ ᱠᱚ ᱛᱟᱦᱮᱱᱟ᱾ ᱚᱱᱟᱛᱮ ᱞᱟᱹᱭᱫᱟᱭ ᱡᱤᱭᱳᱜᱨᱟᱯᱷᱤᱠᱟᱞ ᱟᱭᱥᱳᱞᱮᱥᱚᱱ᱾ ᱟᱨ ᱱᱟᱢᱵᱟᱨ 2 ᱡᱟᱦᱟᱸᱭ ᱞᱟᱹᱭᱫᱟ ᱰᱤᱥᱴᱤᱝᱴᱤᱵᱷ ᱠᱟᱞᱪᱟᱨ, ᱮᱠᱫᱚᱢ ᱴᱷᱤᱠᱟᱹᱱ ᱥᱟᱺᱦᱤᱡ ᱟᱡᱟᱜ ᱞᱟᱠᱪᱟᱨ ᱛᱟᱦᱮᱱ ᱛᱟᱭᱟ, which includes whole spectrum. Whole spectrum ᱢᱟᱱᱮ ᱴᱳᱴᱟᱞ ᱥᱟᱢᱟᱡᱤᱠ, ᱥᱟᱝᱥᱠᱨᱤᱛᱤᱠ, ᱫᱷᱚᱨᱢᱤᱭᱚ ᱯᱚᱨᱤᱵᱮᱥ ᱡᱟᱦᱟᱸ, ᱚᱱᱟᱨᱮ ᱪᱮᱫ ᱪᱚᱭ ᱢᱮᱥᱟ ᱟᱠᱟᱫᱟ? ᱞᱟᱹᱭᱫᱟᱭ tribal way of life, that is language, ᱢᱟᱱᱮ ᱯᱟᱹᱨᱥᱤ ᱫᱚ ᱟᱢᱟᱜ ᱫᱚ ᱟᱞᱟᱫᱟ ᱜᱮ ᱛᱟᱦᱮᱱᱟ᱾ ᱡᱟᱦᱟᱸᱭ ST ᱟᱭ ᱩᱱᱤᱭᱟᱜ ᱟᱞᱟᱫᱟ ᱯᱟᱹᱨᱥᱤ ᱛᱟᱦᱮᱸ ᱫᱚᱨᱠᱟᱨ᱾ ᱛᱟᱨᱯᱚᱨ ᱠᱟᱥᱴᱚᱢᱥ, ᱢᱟᱱᱮ ᱥᱟᱶᱛᱟ ᱟᱹᱨᱤᱪᱟᱹᱞᱤ, ᱱᱚᱣᱟ ᱵᱚᱠᱚᱛ ᱵᱟᱹᱦᱩ ᱵᱟᱢ ᱡᱚᱴᱮᱫᱮᱭᱟ, ᱟᱡᱷᱱᱟᱨ ᱵᱟᱢ ᱡᱚᱴᱮᱫᱮᱭᱟ, ᱦᱚᱸᱜᱼᱚ ᱱᱚᱣᱟ ᱠᱚ, ᱵᱟᱞᱟᱭᱟ ᱫᱚ ᱵᱚᱱ ᱟᱛᱮ ᱵᱚᱱ ᱨᱚᱲᱟ, ᱚᱠᱟ ᱛᱮᱵᱚᱱ ᱪᱟᱞᱟᱜ ᱠᱟᱱᱟ, ᱱᱩᱠᱩ ᱫᱚᱵᱚᱱ ᱵᱤᱱ ᱟᱠᱚᱣᱟ᱾ ᱠᱷᱟᱹᱞᱤ ᱥᱟᱸᱜᱟᱛᱮᱭᱟ ᱜᱮ ᱜᱟᱱᱚᱜ ᱥᱟᱡᱟᱜ ᱥᱚᱢᱯᱚᱨᱠᱚ, ᱜᱚᱲᱚᱢᱮᱭᱟ ᱜᱟᱱᱚᱜ ᱥᱟᱡᱟᱜ ᱥᱚᱢᱯᱚᱨᱠᱚ, all these are the social customs, ᱥᱟᱢᱟᱡᱤᱠ ᱨᱤᱛᱤ ᱱᱤᱛᱤ, ᱦᱚᱸᱜᱼᱚ ᱱᱚᱣᱟ ᱠᱚ ᱢᱮᱱᱟᱜᱼᱟ᱾ ᱟᱨ ᱢᱮᱱᱟᱜ ᱛᱟᱵᱚᱱᱟ, ᱞᱟᱹᱭᱫᱟᱭ, ᱴᱨᱮᱰᱤᱥᱚᱱᱥ, ᱛᱟᱨᱯᱚᱨᱮ ᱨᱤᱞᱤᱡᱤᱭᱟᱥ ᱵᱤᱞᱤᱯ᱾ ᱟᱵᱚᱣᱟᱜ ᱫᱚ ᱪᱮᱫ ᱯᱟᱹᱛᱭᱟᱹᱣ ᱢᱮᱱᱟᱜᱼᱟ? ᱡᱮ ᱢᱟᱹᱱᱢᱤ ᱫᱚ ᱜᱚᱡ ᱞᱮᱱᱠᱷᱟᱱ ᱜᱮ ᱵᱚᱸᱜᱟ ᱛᱟᱞᱟᱢᱟᱞᱟ ᱨᱮ ᱴᱷᱟᱶ ᱮ ᱧᱟᱢᱟ᱾ ᱚᱱᱟ ᱜᱮᱠᱚ ᱞᱟᱹᱭᱫᱟ ᱨᱤᱞᱤᱡᱤᱭᱟᱥ ᱵᱤᱞᱤᱯ, ᱢᱟᱱᱮ ᱟᱵᱚᱣᱟᱜ ᱫᱚᱨᱥᱚᱱ᱾ ᱟᱨ ᱟᱭᱢᱟ ᱜᱚᱴᱟᱝ ᱠᱟᱹᱢᱤ ᱢᱮᱱᱟᱜ ᱛᱟᱵᱚᱱᱟ ᱡᱟᱦᱟᱸ ᱟᱵᱚ ᱫᱷᱚᱨᱚᱢ ᱨᱮᱱᱟᱜ ᱵᱚᱱ ᱠᱟᱹᱢᱤᱭᱮᱫᱟ᱾ ᱟᱨ ᱯᱨᱤᱢᱤᱴᱤᱵᱷ ᱴᱨᱮᱴᱥ, ᱟᱵᱚᱣᱟᱜ ᱱᱤᱡᱚᱥᱥᱚ ᱢᱤᱫᱴᱟᱝ ᱜᱮᱸᱫᱟᱜ ᱦᱚᱨᱚᱜ ᱨᱮᱱᱟᱜ, ᱟᱵᱚ ᱦᱚᱲ ᱠᱩᱲᱤ ᱦᱚᱯᱚᱱ ᱡᱚᱠᱷᱚᱱ ᱯᱟᱴᱷᱮ ᱠᱚ ᱵᱟᱸᱫᱮᱜᱼᱟ, ᱱᱚᱣᱟ ᱫᱚ ᱫᱷᱟᱹᱨᱛᱤ ᱨᱮᱱ ᱪᱤᱞᱤ ᱠᱩᱲᱤ ᱦᱚᱯᱚᱱ ᱦᱚᱸ ᱚᱱᱠᱟ ᱵᱟᱠᱚ ᱵᱟᱸᱫᱮ ᱫᱟᱲᱮᱭᱟᱜᱼᱟ᱾ ᱦᱚᱸᱜᱼᱚ ᱱᱚᱣᱟ ᱠᱟᱱᱟ ᱟᱵᱚᱣᱟᱜ ᱟᱭᱰᱮᱱᱴᱤᱴᱤ᱾ ᱟᱵᱚ ᱫᱚ ᱠᱟᱥᱳ ᱵᱟᱸᱫᱮ ᱫᱚ ᱛᱟᱭᱚᱢ ᱛᱮᱵᱚᱱ ᱥᱟᱵ ᱟᱠᱟᱫᱟ, ᱢᱮᱱᱠᱷᱟᱱ ᱯᱟᱴᱷᱮ ᱵᱟᱸᱫᱮ ᱠᱟᱛᱮ ᱠᱩᱲᱤ ᱜᱤᱫᱽᱨᱟᱹ ᱡᱚᱠᱷᱚᱱ ᱠᱚ ᱩᱰᱩᱠᱚᱜ ᱛᱟᱵᱚᱱᱟ, ᱱᱚᱣᱟ ᱫᱚ ᱤᱭᱩᱱᱤᱠ ᱰᱨᱮᱥ ᱠᱟᱱᱟ, ᱡᱟᱦᱟᱸ ᱫᱚ ᱦᱳᱞ ᱣᱟᱨᱞᱰ ᱨᱮ ᱚᱠᱚᱭ ᱡᱟᱹᱛ ᱦᱚᱸ ᱵᱟᱠᱚ ᱨᱚᱯᱛᱚ ᱫᱟᱲᱮ ᱠᱟᱣᱫᱟ᱾ ᱛᱚ ᱚᱱᱟ ᱠᱚ ᱠᱟᱱᱟ ᱟᱵᱚᱣᱟᱜ ᱴᱨᱮᱰᱤᱥᱚᱱ ᱮᱵᱚᱝ ᱯᱨᱤᱢᱤᱴᱤᱵᱷ ᱴᱨᱮᱴᱥ ᱠᱟᱱ ᱛᱟᱵᱚᱱᱟ᱾ ᱮᱪᱷᱟᱲᱟ ᱢᱮᱱᱟᱜ ᱛᱟᱵᱚᱱᱟ shyness to contact with community at large. ᱮᱴᱟᱜ ᱡᱟᱹᱛ, ᱵᱮᱡᱟᱹᱛᱤ ᱥᱟᱶ ᱟᱵᱚ ᱢᱮᱥᱟᱜ ᱛᱮ ᱫᱚᱢᱮ ᱵᱚᱱ ᱞᱟᱡᱟᱜᱼᱟ᱾ ᱮᱵᱚᱝ ᱟᱵᱚ ᱫᱚ ᱤᱱᱴᱟᱨᱠᱟᱥᱴ ᱢᱮᱨᱮᱡᱽ ᱵᱟᱹᱱᱩᱜ ᱛᱟᱵᱚᱱᱟ᱾ ᱟᱵᱚ ᱫᱚ ᱵᱮᱡᱟᱹᱛᱤ ᱥᱟᱶ ᱵᱟᱵᱚᱱ ᱵᱟᱯᱞᱟᱜᱼᱟ᱾ ᱠᱟᱨᱚᱱ ᱵᱮᱡᱟᱹᱛᱤ ᱥᱟᱶ ᱵᱟᱯᱞᱟ ᱞᱮᱱᱠᱷᱟᱱ ᱜᱮ ᱥᱟᱨ ᱥᱟᱹᱜᱩᱱ ᱵᱟᱝ ᱜᱟᱱᱚᱜ ᱛᱟᱢᱟ, ᱥᱩᱱᱩᱢ ᱥᱟᱥᱟᱝ ᱚᱡᱚᱜ ᱵᱟᱝ ᱜᱟᱱᱚᱜ ᱛᱟᱢᱟ, ᱤᱛᱟᱹᱫ ᱥᱟᱥᱟᱝ ᱠᱳᱞ ᱵᱟᱝ ᱜᱟᱱᱚᱜᱼᱟ, ᱵᱟᱞᱟᱭᱟ ᱠᱚ ᱵᱟᱢ ᱫᱚᱱ ᱫᱟᱲᱮᱭᱟᱜᱼᱟ, ᱩᱱᱤ ᱵᱟᱦᱟ ᱥᱟᱶᱦᱟᱭ ᱵᱟᱭ ᱜᱟᱱᱚᱜ ᱛᱟᱢᱟ, ᱯᱟᱸᱡᱟ ᱴᱷᱮᱥᱟᱣ ᱵᱟᱭ ᱜᱟᱱᱚᱜ ᱛᱟᱢᱟ, ᱟᱹᱰᱤ ᱜᱚᱴᱟᱝ ᱮᱴᱠᱮᱴᱚᱬᱮ ᱢᱮᱱᱟᱜᱼᱟ᱾ ᱚᱱᱟ ᱜᱮᱠᱚ ᱞᱟᱹᱭᱫᱟ shyness of contact with the community at large. ᱛᱟᱨᱯᱚᱨᱮ lack of educational and techno economic development. ᱟᱵᱚ ᱫᱚ ᱥᱤᱠᱠᱷᱟ ᱛᱮ ᱠᱟᱹᱡ ᱵᱚᱱ ᱛᱟᱭᱚᱢ ᱜᱮᱭᱟ, ᱟᱨ ᱴᱮᱠᱱᱳᱞᱚᱡᱤ ᱵᱟᱵᱚᱱ ᱰᱮᱵᱷᱞᱚᱯ ᱟᱠᱟᱫᱟ᱾ ᱪᱮᱫ ᱞᱮᱠᱟᱱ ᱴᱮᱠᱱᱳᱞᱚᱡᱤ? ᱦᱟᱱᱮ ᱛᱤᱞᱠᱟᱹ ᱢᱩᱨᱢᱩ, ᱥᱤᱫᱩ ᱠᱟᱹᱱᱦᱩ ᱫᱚ ᱡᱟᱦᱟᱸᱭ ᱠᱚ ᱞᱟᱹᱲᱦᱟᱹᱭ ᱞᱮᱫᱟ ᱟᱜᱼᱥᱟᱨ ᱟᱛᱮ, ᱟᱜᱼᱥᱟᱨ ᱠᱟᱹᱯᱤ ᱮᱸᱰᱮ ᱜᱮ ᱢᱮᱱᱟᱜ ᱛᱟᱵᱚᱱᱟ᱾ ᱟᱵᱚ ᱫᱚ ᱵᱟᱵᱚᱱ ᱰᱮᱵᱷᱞᱚᱯ ᱟᱠᱟᱫᱟ᱾ ᱟᱵᱚ ᱫᱚ ᱦᱟᱱᱮ ᱥᱮᱸᱜᱮᱞ ᱴᱩᱴᱤ ᱥᱮ ᱚᱴᱮᱡ ᱚᱱᱟ ᱠᱚᱫᱚ ᱵᱟᱵᱚᱱ ᱤᱭᱟᱹᱭᱮᱫᱟ᱾ ᱦᱟᱛ ᱵᱳᱢᱟ ᱪᱟᱯᱟᱫ ᱵᱟᱵᱚᱱ ᱥᱮᱬᱟ ᱟᱠᱟᱫᱟ᱾ ᱟᱵᱚ ᱫᱚ ᱵᱚᱱᱫᱩᱠ ᱴᱷᱩ ᱠᱟᱛᱮ ᱫᱚ ᱵᱟᱵᱚᱱ ᱵᱤᱫᱽᱫᱨᱳᱦᱚ ᱟᱠᱟᱫᱟ᱾ ᱟᱵᱚ ᱫᱚ ᱟᱵᱚᱣᱟᱜ ᱴᱨᱮᱰᱤᱥᱚᱱᱟᱞ ᱣᱮᱯᱮᱱ ᱟᱛᱮ ᱜᱮᱵᱚᱱ ᱞᱟᱹᱲᱦᱟᱹᱭ ᱟᱠᱟᱫᱟ᱾ ᱥᱤᱱᱟᱹ ᱟᱜᱼᱥᱟᱨ ᱠᱟᱹᱯᱤ ᱜᱮ᱾ ᱚᱱᱟ ᱠᱚ ᱞᱟᱹᱭᱫᱟ ᱴᱮᱠᱱᱳᱞᱚᱡᱤᱠᱮᱞ ᱰᱮᱵᱷᱞᱚᱯᱢᱮᱱᱴ ᱵᱟᱝ ᱦᱩᱭ ᱠᱟᱱᱟ᱾ ᱦᱚᱸᱜᱼᱚ ᱱᱚᱣᱟ ᱠᱚ ᱛᱟᱦᱮᱸ ᱞᱮᱱᱠᱷᱟᱱ ᱛᱚᱵᱮ ᱢᱤᱫ ᱦᱚᱲ ᱮᱥᱴᱤ ᱢᱮᱱᱛᱮ ᱠᱚ ᱞᱮᱠᱷᱟᱭᱮᱭᱟ᱾ ᱢᱟᱦᱟᱛᱚᱣᱟᱜ ᱚᱱᱟ ᱵᱟᱹᱱᱩᱜᱼᱟ᱾